ᱢᱟᱜ ᱢᱚᱬᱮ ᱫᱚ ᱵᱟᱦᱟ ᱵᱚᱸᱜᱟ ᱨᱮᱱᱟᱜ ᱢᱤᱫᱴᱟᱝ ᱢᱟᱨᱟᱝ ᱦᱤᱸᱥ ᱠᱟᱱᱟ᱾ ᱟᱵᱚ ᱯᱷᱟᱹᱜᱩᱱ ᱪᱟᱸᱫᱚ ᱢᱩᱞᱩᱜ ᱞᱮᱱᱠᱷᱟᱱ ᱫᱚ ᱟᱵᱚ ᱫᱚ ᱵᱟᱦᱟ ᱵᱚᱸᱜᱟᱜ ᱟᱵᱚᱱ᱾ ᱵᱟᱦᱟ ᱫᱚ ᱢᱤᱫᱴᱟᱝ ᱟᱯᱮᱠᱠᱷᱤᱠ ᱠᱟᱛᱷᱟ ᱠᱟᱱᱟ, ᱢᱤᱫᱴᱟᱝ ᱟᱯᱟᱞᱦᱮᱫ ᱠᱟᱛᱷᱟ ᱠᱟᱱᱟ, ᱢᱮᱱᱠᱷᱟᱱ ᱡᱤᱣᱤ ᱨᱮᱱᱟᱜ ᱟᱨᱟᱫᱷᱚᱱ ᱠᱟᱱᱟ᱾ ᱱᱚᱣᱟ ᱡᱤᱣᱤ ᱨᱮᱱᱟᱜ ᱟᱨᱟᱫᱷᱚᱱ ᱨᱮ ᱟᱵᱚ ᱵᱟᱦᱟ ᱵᱚᱱ ᱵᱚᱸᱜᱟᱜᱼᱟ ᱯᱷᱟᱹᱜᱩᱱ ᱪᱟᱸᱫᱚ ᱵᱮᱲᱦᱟᱭ ᱛᱮ᱾ ᱱᱩᱭ ᱪᱟᱸᱫᱚ ᱢᱩᱞᱩᱜ ᱥᱟᱶ ᱥᱟᱶᱛᱮ ᱛᱤᱱ ᱫᱤᱱ ᱱᱩᱭ ᱪᱟᱸᱫᱚᱭ ᱛᱟᱦᱮᱱᱟ, ᱩᱱ ᱫᱤᱱ ᱜᱮᱵᱚᱱ ᱵᱟᱦᱟᱜᱼᱟ᱾ ᱮᱱᱦᱚᱸ ᱥᱟᱲ ᱵᱟᱦᱟ ᱜᱮᱵᱚᱱ ᱵᱟᱦᱟᱭᱟ, ᱱᱩᱭ ᱪᱟᱸᱫᱚ ᱥᱟᱲ ᱠᱩᱲᱟᱹᱜᱼᱟᱭ ᱠᱩᱱᱟᱹᱢᱤ ᱨᱮ᱾ ᱟᱫᱚ ᱚᱱᱠᱟ ᱦᱟᱱᱛᱮ ᱩᱱᱤ ᱪᱟᱸᱫᱚᱭ ᱧᱩᱨᱩ ᱞᱮᱱᱠᱷᱟᱱ, ᱦᱟᱹᱥᱩᱨ ᱞᱮᱱᱠᱷᱟᱱ ᱵᱟᱦᱟ ᱧᱩᱨ ᱮᱱᱟ, ᱟᱫᱚ ᱵᱟᱠᱚ ᱵᱟᱦᱟᱜᱼᱟ᱾ ᱢᱮᱱᱠᱷᱟᱱ 5 ᱥᱮᱨᱢᱟ ᱚᱱᱛᱚᱨ ᱚᱱᱛᱚᱨ ᱱᱩᱠᱩ ᱵᱟᱦᱟ ᱵᱚᱸᱜᱟ ᱫᱚ ᱫᱟᱲᱮ ᱠᱚ ᱯᱩᱱ ᱠᱟᱴᱟᱜ ᱠᱷᱟᱱ ᱠᱚ ᱢᱟᱜ ᱟᱠᱚᱣᱟ ᱠᱚ᱾ ᱩᱱ ᱫᱚ ᱵᱟᱦᱟ ᱚᱠᱛᱚ ᱨᱮ, ᱵᱟᱦᱟ ᱵᱚᱸᱜᱟ ᱨᱮ, ᱵᱟᱦᱟ ᱚᱠᱛᱚ ᱨᱮ ᱵᱟᱦᱟ ᱠᱚ ᱟᱬᱜᱚᱭᱟ, ᱢᱟᱱᱮ ᱥᱩᱱᱩᱢ ᱥᱤᱸᱫᱩᱨ ᱟᱬᱜᱚ ᱠᱟᱛᱮ ᱡᱟᱦᱮᱨ ᱛᱷᱟᱱ ᱨᱮ ᱩᱱᱤ ᱢᱟᱹᱡᱷᱤ ᱵᱟᱵᱟ ᱥᱟᱹᱦᱤ ᱡᱩᱲᱟᱹ ᱨᱮ ᱚᱸᱰᱮ ᱱᱟᱭᱠᱮ ᱵᱟᱦᱟ ᱟᱬᱜᱚ ᱠᱟᱛᱮ ᱢᱮᱱᱟᱠᱚ ᱡᱮ, "ᱱᱮᱥ ᱫᱚᱞᱮ ᱢᱟᱜ ᱢᱚᱬᱮ ᱦᱚᱪᱚ ᱯᱮᱭᱟ, ᱨᱟᱹᱥᱠᱟᱹ ᱦᱚᱪᱚ ᱯᱮᱭᱟᱞᱮ᱾ ᱚᱱᱟ ᱧᱩᱛᱩᱢ ᱛᱮ ᱱᱚᱜᱼᱚᱭ ᱵᱟᱦᱟ ᱨᱮ ᱵᱟᱦᱟ ᱞᱮ ᱟᱬᱜᱚ ᱟᱯᱮ ᱠᱟᱱᱟ, ᱟᱨ ᱟᱞᱮ ᱫᱤᱱ ᱥᱟᱵ ᱠᱟᱛᱮ ᱦᱟᱸᱜ ᱵᱟᱹᱭᱥᱟᱹᱠᱷ ᱪᱟᱸᱫᱚ ᱢᱩᱞᱩᱜ ᱞᱮᱱᱠᱷᱟᱱ ᱢᱟᱜ ᱢᱚᱬᱮ ᱟᱯᱮᱭᱟᱞᱮ, ᱚᱸᱰᱮ ᱜᱚᱸᱥᱟᱭ ᱢᱟᱦᱟᱥᱚᱲ ᱥᱮᱴᱮᱨ ᱠᱟᱛᱮ ᱥᱟᱹᱠᱷᱤ ᱥᱩᱠᱷᱟᱹ ᱟᱯᱮ᱾" ᱱᱚᱣᱟᱛᱮ ᱚᱱᱠᱟ 5 ᱥᱮᱨᱢᱟ ᱚᱱᱛᱚᱨ ᱛᱮᱠᱚ ᱢᱟᱜ ᱠᱚ ᱠᱷᱟᱹᱛᱤᱨ ᱛᱮ ᱱᱚᱣᱟ ᱫᱚ ᱢᱟᱜ ᱢᱚᱬᱮ᱾ ᱩᱱᱫᱚ ᱫᱟᱲᱮ ᱫᱚᱠᱚ ᱵᱟᱨ ᱠᱟᱴᱟ ᱠᱷᱚᱱ ᱯᱩᱱ ᱠᱟᱴᱟ ᱠᱚ, ᱢᱟᱱᱮ ᱢᱮᱨᱚᱢᱚᱜᱼᱟ ᱠᱚ, ᱥᱤᱢ ᱠᱷᱚᱱᱟᱜ ᱢᱮᱨᱚᱢ ᱥᱮᱫ ᱪᱟᱞᱟᱜᱼᱟ᱾ ᱥᱟᱹᱨᱤ ᱥᱟᱨᱡᱚᱢ ᱵᱩᱴᱟᱹ ᱨᱮ ᱫᱟᱲᱮ ᱞᱮ ᱮᱢᱟᱢ ᱠᱟᱱ ᱢᱟᱨᱟᱝ ᱵᱩᱨᱩ, ᱱᱚᱜᱼᱚᱭ ᱢᱟᱜ ᱢᱚᱬᱮ ᱧᱩᱛᱩᱢ ᱛᱮ ᱫᱟᱲᱮ ᱟᱛᱟᱝ ᱠᱮᱫᱮᱭᱟᱢ, ᱛᱮᱞᱟ ᱠᱮᱫᱮᱭᱟᱢ ᱫᱷᱚᱨᱚᱢ᱾ ᱱᱚᱜᱼᱚᱭ ᱢᱟᱜ ᱢᱚᱬᱮ ᱧᱩᱛᱩᱢ ᱛᱮ ᱡᱚᱦᱟᱨ ᱜᱚᱸᱥᱟᱭ, ᱢᱚᱬᱮ ᱠᱚ ᱛᱩᱨᱩᱭ ᱠᱚ, ᱱᱚᱜᱼᱚᱭ ᱛᱮᱦᱮᱧ ᱡᱚᱦᱟᱨ ᱜᱚᱸᱥᱟᱭ, ᱦᱟᱲᱟᱢ ᱜᱚᱸᱥᱟᱭ ᱯᱩᱨᱩᱫᱷᱩᱞ᱾